ᱠᱚᱲᱟ ᱜᱤᱫᱽᱨᱟᱹ ᱥᱟᱞᱟᱜ ᱤᱧ ᱥᱩᱨ ᱨᱮ ᱦᱤᱡᱩᱜ ᱠᱟᱱᱟ᱾ ᱮᱠᱵᱟᱨᱮ ᱠᱩᱲᱤ ᱦᱚᱲ ᱞᱮᱠᱟᱭ ᱠᱟᱹᱢᱤᱭᱮᱫᱟ ᱱᱩᱭ, ᱧᱮᱞᱮ ᱯᱮ᱾ ᱛᱷᱟᱠ ᱞᱚᱸᱰᱟ ᱠᱚ ᱛᱤᱸᱜᱩ ᱠᱟᱱᱟ ᱠᱚ ᱰᱟᱦᱟᱨ ᱨᱮ᱾ ᱱᱩᱭ ᱦᱮᱞᱳ ᱮᱵᱷᱨᱤᱣᱟᱱ, ᱜᱩᱰ ᱢᱚᱨᱱᱤᱝ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱠᱟᱱᱟ ᱥᱚᱱᱤᱵᱟᱨ᱾ ᱛᱮᱦᱮᱧ ᱫᱚ ᱠᱟᱱᱟ ᱥᱚᱱᱤᱵᱟᱨ ᱟᱨ ᱛᱮᱦᱮᱧ ᱫᱚ ᱠᱟᱱᱟ ᱦᱟᱯ ᱥᱠᱩᱞ᱾ ᱛᱚᱵᱮ ᱛᱮᱦᱮᱧ ᱤᱧ ᱪᱟᱞᱟᱜᱼᱟ ᱥᱠᱩᱞ, ᱦᱟᱯ ᱜᱮᱭᱟ ᱚᱱᱟᱛᱤᱧ ᱪᱟᱞᱟᱜᱼᱟ᱾ ᱪᱟᱞᱟᱜ ᱟᱹᱧ, ᱰᱟᱹᱵᱽᱨᱟᱹ ᱥᱟᱯᱷᱟᱜ ᱟᱹᱧ ᱱᱤᱛᱚᱜ, ᱰᱟᱹᱵᱽᱨᱟᱹ ᱥᱟᱯᱷᱟ ᱠᱟᱛᱮ ᱤᱧ ᱥᱟᱯᱲᱟᱜᱼᱟ, ᱥᱟᱯᱲᱟᱣ ᱠᱟᱛᱮ ᱤᱧ ᱢᱚᱸᱰᱷᱟᱜᱼᱟ᱾ ᱱᱤᱛᱚᱜ 8 ᱜᱮ ᱵᱟᱡᱟᱣ ᱠᱟᱱᱟ, 8, 8:30 ᱵᱟᱡᱟᱣ ᱯᱟᱨᱚᱢ ᱮᱱᱟ᱾ ᱛᱚᱵᱮ ᱱᱤᱛᱚᱜ ᱤᱧ ᱥᱟᱯᱲᱟᱜᱼᱟ, ᱢᱟᱱᱮ ᱰᱟᱹᱵᱽᱨᱟᱹ ᱥᱟᱯᱷᱟᱜ ᱤᱧ, ᱥᱟᱯᱲᱟᱜ ᱟᱹᱧ ᱟᱨᱤᱧ ᱪᱟᱞᱟᱜᱼᱟ᱾ ᱦᱮᱞᱳ ᱜᱟᱛᱮ ᱠᱚ, ᱛᱚᱵᱮ ᱱᱤᱛᱚᱜ ᱫᱚᱧ ᱥᱟᱯᱲᱟᱣ ᱮᱱᱟ, ᱵᱮᱜᱽ ᱠᱚᱧ ᱜᱚᱜ ᱠᱮᱫᱟ ᱟᱨ ᱱᱤᱛᱚᱜ ᱫᱚᱧ ᱩᱰᱩᱠᱚᱜᱼᱟ ᱚᱲᱟᱜ ᱠᱷᱚᱱ᱾ ᱠᱷᱚᱱᱤᱧ ᱩᱰᱩᱠᱚᱜᱼᱟ ᱱᱤᱛᱚᱜ ᱫᱚ, ᱳᱠᱮ, ᱠᱷᱚᱱᱤᱧ ᱩᱰᱩᱠᱚᱜ ᱠᱟᱱᱟ᱾ ᱦᱮᱞᱳ ᱜᱟᱛᱮ ᱠᱚ, ᱛᱚᱵᱮ ᱚᱲᱟᱜ ᱠᱷᱚᱱ ᱩᱰᱩᱠ ᱮᱱᱟ ᱟᱨ ᱱᱤᱛᱚᱜ ᱫᱚᱧ ᱪᱟᱞᱟᱜᱼᱟ ᱵᱟᱥ ᱥᱴᱮᱥᱚᱱ᱾ I think ᱵᱟᱥ ᱦᱮᱡ ᱠᱟᱱᱟ ᱯᱟᱥᱮᱡ, ᱪᱮᱫᱟᱜ ᱡᱮ ᱱᱤᱛᱚᱜ ᱜᱮ 9 ᱵᱟᱡᱟᱣ ᱠᱟᱱᱟ᱾ ᱵᱟᱥ ᱦᱮᱡ ᱠᱟᱱᱟ, ᱪᱟᱞᱟᱜ ᱟᱹᱧ, ᱵᱟᱥ ᱨᱮᱧ ᱫᱮᱡᱚᱜᱼᱟ ᱟᱨ ᱠᱚᱞᱮᱡᱽ ᱛᱤᱧ ᱪᱟᱞᱟᱜᱼᱟ᱾ ᱤᱧ ᱫᱚ ᱱᱤᱛᱚᱜ ᱫᱚ ᱵᱟᱥ ᱨᱮᱧ ᱫᱮᱡ ᱠᱟᱱᱟ, ᱥᱠᱩᱞ ᱛᱤᱧ ᱪᱟᱞᱟᱜ ᱠᱟᱱᱟ᱾ I think ᱤᱧ ᱞᱮᱴ ᱧᱚᱜᱚᱜᱼᱟ ᱛᱷᱚᱲᱟ ᱜᱟᱱ᱾ ᱞᱮᱴ ᱫᱚ ᱢᱟᱱᱮ ᱪᱮᱫᱟᱜ ᱤᱧ ᱞᱮᱴᱚᱜᱼᱟ? 9:30ᱴᱟ ᱠᱷᱚᱱ ᱠᱞᱟᱥ ᱢᱮᱱᱟᱜ ᱛᱟᱞᱮᱭᱟ, 9ᱴᱟ ᱢᱟ ᱦᱩᱭᱱᱟ ᱚᱞᱨᱮᱰᱤ, ᱦᱩᱭᱩᱜ ᱠᱟᱱᱟ᱾ ᱡᱩᱫᱤ ᱵᱟᱥ ᱡᱚᱞᱫᱤ ᱡᱚᱞᱫᱤ ᱪᱟᱞᱟᱜᱼᱟ ᱛᱚᱵᱮ ᱩᱥᱟᱹᱨᱟᱧ ᱛᱤᱭᱳᱜᱟ, ᱟᱨ ᱡᱩᱫᱤ ᱥᱞᱳ ᱪᱟᱞᱟᱜᱼᱟ ᱛᱷᱚᱲᱟ ᱜᱟᱱ ᱫᱮᱨᱤ ᱧᱚᱜ ᱤᱧ ᱛᱤᱭᱳᱜᱟ᱾ ᱛᱚ ᱟᱥᱚᱜ ᱠᱟᱹᱱᱟᱹᱧ ᱩᱥᱟᱹᱨᱟ ᱜᱤᱧ ᱪᱟᱞᱟᱣ ᱛᱤᱭᱳᱜᱟ᱾ ᱦᱮ ᱜᱟᱭᱥ, ᱤᱧ ᱫᱚ ᱵᱟᱥ ᱠᱷᱚᱱ ᱯᱷᱮᱰ ᱮᱱᱟ, ᱱᱤᱛᱚᱜ ᱫᱚᱧ ᱪᱟᱞᱟᱜ ᱠᱟᱱᱟ ᱠᱚᱞᱮᱡᱽ ᱛᱮ, ᱢᱟᱱᱮ ᱥᱠᱩᱞ᱾ ᱭᱟᱨ, ᱜᱟᱹᱰᱤ ᱛᱷᱚᱲᱟ ᱜᱟᱱ ᱦᱤᱡᱩᱜ ᱠᱟᱱᱟ ᱛᱟᱭᱚᱢ ᱥᱮᱫ, ᱛᱷᱚᱲᱟ ᱜᱟᱱ ᱵᱷᱤᱲ ᱧᱚᱜ ᱠᱟᱱᱟ, ᱚᱱᱟᱛᱮᱧ ᱛᱤᱸᱜᱩ ᱠᱟᱱᱟ᱾ ᱛᱚᱵᱮ ᱜᱟᱭᱥ, ᱱᱤᱛᱚᱜ ᱫᱚ ᱤᱧ ᱥᱠᱩᱞ ᱥᱮᱫ ᱤᱧ ᱢᱚᱦᱰᱟᱣ ᱠᱟᱱᱟ᱾ ᱢᱟᱱᱮ ᱥᱴᱩᱰᱮᱱᱴ ᱦᱚᱸ ᱵᱟᱹᱧ ᱧᱮᱞᱮᱫ ᱠᱚᱣᱟ ᱛᱮᱦᱮᱧ ᱦᱮᱡ ᱠᱟᱱᱟ ᱠᱚ ᱥᱮ ᱵᱟᱠᱚ ᱦᱮᱡ ᱠᱟᱱᱟ ᱠᱚ᱾ ᱤᱧ ᱛᱟᱭᱚᱢ ᱨᱮ ᱥᱴᱩᱰᱮᱱᱴ ᱵᱟᱹᱱᱩᱜ ᱠᱚᱣᱟ ᱟᱨ ᱤᱧ ᱞᱟᱦᱟ ᱨᱮᱦᱚᱸ ᱥᱴᱩᱰᱮᱱᱴ ᱵᱟᱹᱱᱩᱜ ᱠᱚᱣᱟ᱾ ᱛᱚᱵᱮ ᱵᱟᱹᱧ ᱞᱟᱹᱭ ᱫᱟᱲᱮᱭᱟᱜᱼᱟ ᱦᱮᱡ ᱠᱟᱱᱟ ᱠᱚ ᱥᱮ ᱵᱟᱠᱚ ᱦᱮᱡ ᱠᱟᱱᱟ ᱠᱚ᱾ ᱵᱟᱴ ᱤᱧ ᱨᱮᱱ ᱜᱟᱛᱮ ᱛᱟᱠᱚ ᱠᱚ ᱦᱮᱡ ᱠᱟᱱ ᱠᱷᱟᱡ ᱦᱩᱭᱩᱜᱼᱟ, ᱵᱟᱝᱠᱷᱟᱡ ᱟᱠᱮᱞᱟ ᱯᱟᱱ ᱚᱜ ᱟᱹᱧ, ᱟᱠᱮᱞᱟ ᱯᱟᱱ ᱭᱟ᱾ ᱚᱲᱟᱜ ᱨᱮ ᱦᱤᱡᱩᱜ ᱡᱚᱠᱷᱟᱡ ᱛᱮᱦᱮᱧ ᱤᱧ ᱵᱟᱵᱟ ᱵᱟᱹᱧ ᱧᱟᱢ ᱞᱮᱫᱮᱭᱟ᱾ ᱢᱟᱱᱮ ᱤᱧ ᱵᱟᱵᱟ ᱫᱚ ᱵᱟᱡᱟᱨ ᱛᱮᱭ ᱪᱟᱞᱟᱣ ᱠᱟᱱᱟ, ᱵᱟᱡᱟᱨ ᱛᱮᱭ ᱪᱟᱞᱟᱣ ᱮᱱᱟ, ᱢᱟᱱᱮ ᱪᱟᱣᱞᱮ ᱟᱛᱟᱝ ᱮ ᱪᱟᱞᱟᱣ ᱠᱟᱱᱟ᱾ ᱛᱚᱵᱮ ᱤᱧᱮ ᱢᱮᱛᱟᱣᱫᱤᱧᱟ, "ᱰᱟᱹᱵᱽᱨᱟᱹ ᱥᱟᱯᱷᱟᱜ ᱢᱮ ᱟᱨ ᱥᱠᱩᱞ ᱛᱮ ᱪᱟᱞᱟᱜ ᱢᱮ᱾" ᱛᱚᱵᱮ ᱰᱟᱹᱵᱽᱨᱟᱹ ᱥᱟᱯᱷᱟᱭᱮᱱᱟᱹᱧ, ᱥᱠᱩᱞ ᱛᱤᱧ ᱦᱮᱡ ᱮᱱᱟ᱾ ᱢᱮᱱᱠᱷᱟᱱ ᱱᱚᱰᱮ ᱢᱟ ᱢᱤᱫᱴᱮᱡ ᱥᱴᱩᱰᱮᱱᱴ ᱦᱚᱸ ᱵᱟᱹᱧ ᱧᱮᱞᱮᱫ ᱠᱚᱣᱟ᱾ ᱛᱚ ᱥᱠᱩᱞᱤᱧ ᱪᱟᱞᱟᱜᱼᱟ, ᱥᱠᱩᱞ ᱚᱲᱟᱜ ᱨᱮ ᱯᱟᱥᱮᱡ ᱢᱮᱱᱟᱜ ᱠᱚ ᱠᱷᱟᱡ, ᱥᱟᱭᱟᱫ ᱠᱞᱟᱥ ᱦᱚᱸ ᱦᱩᱭ ᱫᱟᱲᱮᱭᱟᱜ ᱠᱟᱱᱟ᱾ ᱛᱚᱵᱮ ᱦᱩᱭᱩᱜ ᱠᱟᱱ ᱠᱷᱟᱡ ᱱᱟᱥᱮᱱᱟᱜ ᱤᱧ ᱞᱮᱴ ᱧᱚᱜ ᱮᱱᱟ, ᱢᱟᱱᱮ ᱯᱩᱨᱟᱹ ᱜᱮ ᱞᱮᱴ ᱫᱚᱧ, ᱯᱩᱨᱟᱹ ᱫᱚ ᱵᱟᱹᱧ ᱞᱮᱴ ᱠᱟᱱᱟ, ᱮᱱᱦᱚᱸ ᱢᱤᱫᱴᱮᱡ ᱥᱟᱵᱡᱮᱠᱴ ᱫᱚᱧ ᱧᱟᱢᱟ, ᱢᱤᱫᱴᱮᱡ ᱥᱟᱵᱡᱮᱠᱴ ᱵᱟᱹᱧ ᱧᱟᱢ ᱠᱷᱟᱡ ᱢᱤᱫᱴᱮᱡ ᱥᱟᱵᱡᱮᱠᱴ ᱤᱧ ᱧᱟᱢᱟ, ᱛᱟᱭᱚᱢ ᱛᱮ ᱯᱟᱥᱮᱡ ᱟᱨᱦᱚᱸ ᱢᱤᱫᱴᱮᱡ ᱥᱟᱵᱡᱮᱠᱴ ᱤᱧ ᱧᱟᱢᱟ᱾ ᱛᱚᱵᱮ ᱞᱮᱴ ᱫᱚ ᱛᱷᱚᱲᱟ ᱜᱟᱱ ᱤᱧ ᱞᱮᱴ ᱠᱟᱱᱟ, ᱟᱫᱚ ᱵᱟᱝ ᱪᱤᱠᱟᱹᱣ ᱠᱟᱱᱟ᱾ ᱦᱮᱸ ᱜᱟᱭᱥ, ᱤᱧ ᱫᱚ ᱚᱲᱟᱜ ᱛᱮ ᱪᱟᱞᱟᱜ ᱞᱟᱹᱜᱤᱫ ᱤᱧ ᱩᱰᱩᱠ ᱮᱱᱟ ᱱᱤᱛᱚᱜ ᱫᱚ ᱥᱠᱩᱞ ᱠᱷᱚᱡ᱾ ᱦᱮᱸ ᱜᱟᱭᱥ, ᱛᱚᱵᱮ ᱤᱧ ᱫᱚ ᱱᱤᱛᱚᱜ ᱫᱚ ᱚᱲᱟᱜ ᱛᱮᱧ ᱨᱩᱣᱟᱹᱲᱚᱜ ᱠᱟᱱᱟ᱾ ᱛᱚ ᱠᱟᱛᱷᱟ ᱫᱚ ᱱᱚᱣᱟ ᱦᱩᱭᱱᱟ ᱡᱮ ᱛᱮᱦᱮᱧ ᱥᱴᱩᱰᱮᱱᱴ ᱜᱮ ᱵᱟᱹᱱᱩᱜ ᱠᱚᱣᱟ, ᱥᱟᱱᱛᱟᱞ ᱥᱴᱩᱰᱮᱱᱴ ᱤᱧ ᱢᱚᱛᱚᱡ ᱜᱮ, ᱤᱧ ᱨᱮᱱ ᱜᱟᱛᱮ ᱛᱟᱠᱚ ᱦᱚᱸ ᱵᱟᱠᱚ ᱦᱮᱡᱼᱟ᱾ ᱟᱨ ᱪᱮᱫ ᱚᱥᱩᱵᱤᱫᱷᱟ ᱵᱟᱝ ᱥᱮ ᱪᱮᱫ ᱠᱚ ᱪᱤᱠᱟᱹᱭᱮᱱᱟ ᱚᱱᱟᱛᱮ ᱵᱟᱠᱚ ᱦᱮᱡᱼᱟ᱾ ᱵᱟᱝ, ᱛᱮᱦᱮᱧ ᱫᱚ ᱥᱚᱱᱤᱵᱟᱨ ᱠᱟᱱᱟ ᱵᱟᱝ, ᱦᱟᱯ ᱥᱠᱩᱞ, ᱚᱱᱟᱛᱮ ᱵᱟᱠᱚ ᱦᱮᱡ ᱞᱮᱱᱟ ᱯᱟᱥᱮᱡ᱾ ᱛᱚ ᱪᱤᱠᱟ ᱦᱚᱸ ᱵᱟᱝ ᱪᱤᱠᱟᱹᱣ ᱠᱟᱱᱟ, ᱤᱧ ᱢᱚᱛᱚ ᱤᱧ ᱦᱮᱡ ᱠᱟᱱᱟ, ᱦᱟᱛᱟᱣ ᱠᱮᱫᱟ, ᱱᱤᱛᱚᱜ ᱤᱧ ᱨᱩᱣᱟᱹᱲᱚᱜ ᱠᱟᱱᱟ᱾ ᱜᱟᱭᱥ, ᱱᱤᱛᱚᱜ ᱫᱚᱧ ᱦᱮᱡ ᱠᱟᱱᱟ ᱫᱟᱨᱮ ᱵᱩᱴᱟᱹ ᱨᱮ᱾ ᱫᱟᱨᱮ ᱵᱩᱴᱟᱹ ᱨᱤᱧ ᱛᱤᱸᱜᱩ ᱠᱟᱱᱟ᱾ ᱱᱤᱛᱚᱜ ᱵᱟᱥ ᱦᱤᱡᱩᱜ ᱠᱟᱱᱟ ᱥᱮ ᱵᱟᱝ ᱦᱤᱡᱩᱜ ᱠᱟᱱᱟ, ᱚᱱᱟᱧ ᱛᱟᱺᱜᱤ ᱟᱠᱟᱫ᱾ ᱧᱮᱞ ᱯᱮ, ᱦᱟᱱᱛᱮ ᱠᱷᱚᱡ ᱵᱟᱥ ᱦᱤᱡᱩᱜᱼᱟ᱾ ᱥᱳ ᱵᱟᱥ ᱦᱮᱡ ᱞᱮᱱ ᱠᱷᱟᱡ ᱤᱧ ᱫᱮᱡᱚᱜᱼᱟ᱾ ᱜᱟᱹᱰᱤ ᱯᱟᱨᱚᱢ ᱪᱟᱞᱟᱣ ᱱᱟᱭᱟ᱾ ᱤᱧᱟᱹᱜ ᱟᱲᱟᱝ ᱟᱸᱡᱚᱢ ᱞᱮᱱᱟ ᱥᱮ ᱵᱟᱝ ᱟᱸᱡᱚᱢ ᱞᱮᱱᱟ, ᱤᱧ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱱᱤᱛᱚᱜ ᱫᱚ ᱜᱟᱹᱰᱤ ᱜᱮ ᱵᱟᱝ ᱦᱮᱡ ᱠᱟᱱᱟ, ᱵᱟᱥ ᱜᱟᱹᱰᱤ ᱵᱟᱝ ᱦᱮᱡ ᱠᱟᱱᱟ᱾ ᱵᱟᱥ ᱜᱟᱹᱰᱤ ᱦᱮᱡ ᱞᱮᱱ ᱠᱷᱟᱡ ᱤᱧ ᱫᱮᱡᱚᱜᱼᱟ᱾ ᱤᱧ ᱫᱩᱧ ᱛᱤᱸᱜᱩ ᱠᱟᱱᱟ ᱱᱚᱣᱟ ᱟᱲᱮ ᱨᱮ, ᱵᱟᱴ ᱜᱟᱹᱰᱤ ᱫᱚ ᱦᱤᱡᱩᱜᱼᱟ ᱦᱟᱱᱟ ᱟᱲᱮ ᱨᱮ᱾ ᱡᱚᱠᱷᱚᱱ ᱜᱟᱹᱰᱤ ᱦᱤᱡᱩᱜᱼᱟ, ᱩᱱ ᱡᱚᱠᱷᱚᱱ ᱦᱟᱱᱟ ᱟᱲᱮᱧ ᱯᱟᱨᱚᱢᱚᱜᱼᱟ᱾ ᱧᱮᱞ ᱯᱮ ᱜᱟᱛᱮ ᱠᱚ, ᱦᱟᱱᱛᱮ ᱠᱷᱚᱡ ᱵᱟᱥ ᱦᱤᱡᱩᱜ ᱠᱟᱱᱟ᱾ ᱧᱮᱞ ᱯᱮ, ᱚᱱᱛᱮ ᱠᱷᱚᱡ ᱵᱟᱥ ᱦᱤᱡᱩᱜ ᱠᱟᱱᱟ᱾ ᱦᱮᱸ, ᱚᱱᱟ ᱫᱚ ᱱᱚᱱᱛᱮ ᱪᱟᱞᱟᱜ ᱠᱟᱱᱟ, ᱵᱟᱴ ᱱᱚᱱᱛᱮ ᱠᱷᱚᱡ ᱵᱟᱥ ᱵᱟᱝ ᱦᱤᱡᱩᱜ ᱠᱟᱱᱟ᱾ बात तो सही है। ᱦᱟᱱᱛᱮ ᱠᱷᱚᱡ ᱵᱟᱥ ᱦᱤᱡᱩᱜ ᱠᱟᱱᱟ, ᱚᱱᱠᱟᱧ ᱧᱮᱞ ᱠᱟᱜᱼᱟ, ᱡᱟᱥᱴ ᱦᱤᱡᱩᱜ ᱠᱟᱱᱟ᱾ ᱦᱮ ᱜᱟᱭᱥ, ᱛᱚᱵᱮ ᱤᱧ ᱫᱚ ᱵᱟᱥ ᱨᱤᱧ ᱫᱩᱲᱩᱵ ᱠᱟᱱᱟ᱾ ᱵᱟᱥ ᱤᱧ ᱧᱟᱢ ᱠᱮᱫᱟ, ᱢᱤᱫ ᱜᱷᱟᱹᱲᱤ ᱵᱟᱫᱽ ᱨᱮᱜᱮ ᱵᱟᱥ ᱤᱧ ᱧᱟᱢ ᱠᱮᱫᱟ᱾ ᱱᱤᱛᱚᱜ ᱫᱚᱧ ᱪᱟᱞᱟᱜ ᱠᱟᱱᱟ ᱚᱲᱟᱜ ᱛᱮ᱾ ᱛᱚ ᱚᱲᱟᱜ ᱛᱮ ᱪᱟᱞᱟᱣ ᱠᱟᱛᱮ ᱜᱟᱹᱰᱤ ᱠᱷᱚᱡ ᱯᱷᱮᱰ ᱠᱟᱛᱮ ᱟᱨᱦᱚᱸ ᱵᱚᱱ ᱧᱟᱯᱟᱢᱟ᱾ ᱦᱮ ᱜᱟᱭᱥ, ᱛᱚᱵᱮ ᱤᱧ ᱫᱚ ᱱᱤᱛᱚᱜ ᱫᱚ ᱵᱟᱥ ᱠᱷᱚᱡ ᱤᱧ ᱯᱷᱮᱰ ᱮᱱᱟ ᱟᱨ ᱱᱤᱛᱚᱜ ᱫᱚᱧ ᱪᱟᱞᱟᱜ ᱠᱟᱱᱟ ᱚᱲᱟᱜ ᱛᱮ᱾ ᱛᱚᱵᱮᱧ ᱛᱟᱲᱟᱢ ᱤᱫᱤᱭᱮᱫᱟ, ᱱᱟᱥᱮᱱᱟᱜ ᱡᱤᱞᱤᱧ ᱛᱟᱲᱟᱢ ᱞᱮᱠᱷᱟᱡ ᱜᱮ ᱟᱞᱮ ᱟᱹᱛᱩ ᱰᱟᱦᱟᱨ ᱧᱟᱢᱚᱜᱼᱟ᱾ ᱟᱹᱛᱩ ᱰᱟᱦᱟᱨ ᱛᱤᱧ ᱪᱟᱞᱟᱜᱼᱟ, ᱟᱞᱮ ᱚᱲᱟᱜ ᱤᱧ ᱧᱟᱢᱟ᱾ ᱦᱮᱞᱳ ᱮᱵᱷᱨᱤᱣᱟᱱ, ᱛᱚᱵᱮ ᱤᱧ ᱫᱚ ᱚᱲᱟᱜ ᱤᱧ ᱦᱮᱡ ᱥᱮᱴᱮᱨ ᱮᱱᱟ᱾ ᱮᱱᱟᱱ ᱥᱮᱛᱟᱜ ᱨᱚᱝ ᱫᱟᱠᱟ ᱡᱚᱢ ᱠᱟᱛᱮ ᱤᱧ ᱪᱟᱞᱟᱣ ᱮᱱᱟ ᱮᱱᱟᱱᱚᱜ, ᱢᱮᱱᱠᱷᱟᱱ ᱱᱤᱛᱚᱜ ᱫᱚ ᱤᱧ ᱵᱟᱵᱟᱭ ᱫᱟᱠᱟ ᱩᱛᱩᱭᱮᱫᱟ᱾ ᱴᱷᱤᱠ ᱜᱮᱭᱟ, ᱤᱧ ᱠᱚᱞᱮᱡᱽ ᱤᱧ ᱪᱟᱞᱟᱣ ᱞᱮᱱᱟ, ᱠᱚᱞᱮᱡᱽ ᱠᱷᱚᱱ ᱤᱧ ᱦᱤᱡᱩᱜ ᱠᱟᱱᱟ, ᱱᱤᱛᱚᱜ ᱫᱟᱠᱟ ᱩᱛᱩᱭᱮᱫᱟ, ᱟᱹᱞᱩ ᱥᱚᱣᱟᱵᱤᱱ ᱮ ᱩᱛᱩᱭᱮᱫᱟ᱾ ᱟᱨ ᱤᱧ ᱛᱤᱸᱜᱩ ᱟᱠᱟᱱᱟ ᱚᱲᱟᱜ ᱥᱩᱨ ᱨᱮᱜᱮ᱾ ᱦᱮᱞᱳ ᱮᱵᱷᱨᱤᱣᱟᱱ, ᱛᱚᱵᱮ ᱱᱤᱛᱚᱜ ᱫᱚᱧ ᱪᱟᱞᱟᱜᱼᱟ ᱤᱧ ᱫᱤᱫᱤ ᱛᱟᱠᱚ ᱴᱷᱮᱱ᱾ ᱤᱧ ᱫᱤᱫᱤᱭ ᱠᱚᱞ ᱞᱮᱫᱟ, ᱤᱧ ᱵᱟᱹᱧ ᱨᱤᱥᱤᱵᱷ ᱞᱮᱫᱟ᱾ ᱤᱧ ᱟᱭᱰᱤᱭᱟ ᱠᱮᱫᱟ ᱩᱱᱤ ᱦᱮᱡ ᱦᱚᱪᱚᱧᱟ ᱢᱮᱱᱛᱮ᱾ ᱥᱳ ᱱᱤᱛᱚᱜ ᱫᱚᱧ ᱪᱟᱞᱟᱜᱼᱟ ᱵᱟᱡᱟᱨ ᱛᱮ᱾ ᱦᱚᱞᱟᱱᱚᱜ ᱤᱧ ᱫᱤᱫᱤ 200 ᱴᱟᱠᱟ ᱮᱢ ᱠᱟᱣᱫᱤᱧᱟ, 100 ᱴᱟᱠᱟ ᱛᱮᱜᱮ ᱞᱩᱵᱩᱜ ᱤᱧ ᱠᱤᱨᱤᱧᱟ᱾ ᱠᱷᱩᱫᱤ ᱦᱚᱞᱟᱱᱚᱜ ᱨᱮᱜᱮᱧ ᱠᱤᱨᱤᱧ ᱠᱮᱜᱼᱟ, ᱚᱱᱟ ᱦᱚᱞᱟᱱᱚᱜ ᱜᱮ ᱯᱚᱭᱥᱟ ᱮᱢ ᱠᱟᱣᱫᱤᱧᱟ, ᱚᱱᱟ ᱫᱚᱧ ᱠᱤᱨᱤᱧ ᱠᱮᱫᱟ᱾ ᱟᱨ ᱱᱤᱛᱚᱜ ᱫᱚᱧ ᱠᱤᱨᱤᱧᱟ ᱞᱩᱵᱩᱜ᱾ ᱞᱩᱵᱩᱜ ᱠᱤᱨᱤᱧ ᱠᱟᱛᱮ ᱤᱧ ᱫᱤᱫᱤ ᱛᱟᱠᱚ ᱴᱷᱮᱱ ᱤᱧ ᱪᱟᱞᱟᱜᱼᱟ᱾ ᱱᱤᱛᱚᱜ ᱫᱚ ᱞᱩᱵᱩᱜ ᱠᱤᱨᱤᱧ ᱞᱟᱹᱜᱤᱫ ᱵᱟᱡᱟᱨ ᱛᱮ ᱪᱟᱞᱟᱜ ᱦᱩᱭᱩᱜᱼᱟ᱾ ᱦᱮᱞᱳ ᱜᱟᱛᱮ ᱠᱚ, ᱛᱚᱵᱮ ᱱᱤᱛᱚᱜ ᱫᱚᱧ ᱪᱟᱞᱟᱜ ᱠᱟᱱᱟ ᱵᱟᱡᱟᱨ ᱛᱮ᱾ ᱵᱟᱡᱟᱨ ᱛᱮᱧ ᱪᱟᱞᱟᱜᱼᱟ, ᱞᱩᱵᱩᱜ ᱤᱧ ᱠᱤᱨᱤᱧᱟ ᱟᱨ ᱤᱧ ᱫᱤᱫᱤ ᱛᱟᱠᱚ ᱴᱷᱮᱱ ᱤᱧ ᱤᱫᱤ ᱦᱚᱴᱚ ᱠᱟᱜᱼᱟ᱾ ᱤᱧ ᱫᱤᱫᱤ ᱮᱱᱟᱱ ᱥᱮᱛᱟᱜ ᱦᱚᱸᱭ ᱠᱚᱞ ᱟᱹᱫᱤᱧ ᱛᱟᱦᱮᱱᱟ, ᱛᱚ ᱨᱤᱥᱤᱵᱷ ᱞᱤᱫᱟᱹᱧ᱾ ᱮᱱᱟᱱᱚᱜ ᱤᱧ ᱠᱚᱞ ᱞᱮᱫᱟ, ᱵᱟᱴ ᱤᱧ ᱵᱟᱹᱧ ᱛᱟᱦᱮᱸ ᱠᱟᱱᱟ, ᱵᱟᱹᱧ ᱨᱤᱥᱤᱵᱷ ᱞᱮᱫᱟ᱾ ᱟᱨ ᱱᱤᱛᱚᱜ ᱫᱚᱧ ᱪᱟᱞᱟᱜ ᱠᱟᱱᱟ, ᱪᱟᱞᱟᱜ ᱟᱹᱧ, ᱞᱩᱵᱩᱜ ᱤᱧ ᱠᱤᱨᱤᱧᱟ ᱟᱨ ᱤᱧ ᱫᱤᱫᱤ ᱛᱟᱠᱚ ᱴᱷᱮᱱ ᱤᱧ ᱪᱟᱞᱟᱜᱼᱟ᱾ ᱚᱸᱰᱮ ᱫᱷᱟᱹᱵᱤᱡ ᱫᱚ ᱡᱚᱛᱚᱣᱟᱜ ᱜᱮ ᱴᱷᱤᱠ ᱜᱮᱭᱟ, ᱢᱮᱱᱠᱷᱟᱱ ᱞᱩᱵᱩᱜ ᱫᱚᱠᱟᱱ ᱡᱟᱦᱟᱸ ᱢᱮᱱᱟᱜᱼᱟ, ᱚᱱᱟ ᱫᱚ ᱵᱟᱠᱚ ᱠᱷᱩᱞᱟᱹᱣ ᱠᱟᱜᱼᱟ᱾ ᱧᱮᱞ ᱯᱮ, ᱵᱮᱪᱟᱨᱟ ᱞᱚᱠ ᱜᱮ ᱢᱮᱱᱟᱜᱼᱟ, ᱱᱤᱛᱚᱜ ᱦᱚᱸ ᱢᱟᱹᱞᱤᱠ ᱵᱟᱭ ᱦᱮᱡ ᱠᱟᱱᱟ᱾ ᱯᱩᱨᱟᱹ 1 ᱜᱷᱚᱱᱴᱟ ᱵᱟᱫ ᱨᱮᱠᱚ ᱠᱷᱩᱞᱟᱹᱣ ᱠᱮᱫᱟ ᱠᱚ᱾ 10 ᱠᱮᱡᱤ ᱦᱮᱸᱥᱮ? ᱦᱮᱞᱳ ᱜᱟᱛᱮ ᱠᱚ, ᱛᱚᱵᱮ ᱡᱚᱛᱚ ᱴᱟᱝ ᱴᱩᱝ ᱤᱧ ᱥᱟᱹᱛ ᱪᱟᱵᱟ ᱠᱮᱫᱟ᱾ ᱢᱟᱱᱮ ᱞᱩᱵᱩᱜ ᱤᱧ ᱠᱤᱨᱤᱧ ᱠᱮᱫᱟ, ᱦᱟᱺᱰᱤᱧ ᱤᱫᱤᱫᱟ, ᱟᱨᱚ ᱠᱷᱩᱫᱤᱧ ᱤᱫᱤᱫᱟ, ᱨᱟᱹᱱᱩᱧ ᱤᱫᱤᱫᱟ, ᱴᱟᱝ ᱴᱩᱝ ᱡᱚᱛᱚ ᱢᱮᱱᱟᱜᱼᱟ, ᱡᱚᱛᱚ ᱥᱟᱹᱛ ᱪᱟᱵᱟᱭᱮᱱᱟ᱾ ᱟᱪᱪᱷᱟ᱾ ᱛᱚ ᱤᱧ ᱫᱤᱫᱤ ᱛᱟᱠᱚ ᱴᱷᱮᱱ ᱤᱧ ᱪᱟᱞᱟᱜᱼᱟ᱾ ᱟᱨ ᱱᱩᱭ ᱵᱷᱚᱥᱲᱟ ᱜᱤᱫᱽᱨᱟᱹ ᱥᱟᱞᱟᱜ ᱤᱧ ᱥᱩᱨ ᱨᱮ ᱦᱤᱡᱩᱜ ᱠᱟᱱᱟ᱾ ᱧᱮᱞᱮᱭᱟ ᱯᱮ ᱚᱠᱚᱭ ᱠᱟᱱᱟᱭ? ᱵᱷᱚᱥᱲᱟ ᱜᱤᱫᱽᱨᱟᱹ ᱠᱟᱱᱟᱭ᱾ ᱦᱤᱡᱩᱜ ᱯᱮ, ᱦᱤᱡᱩᱜ ᱯᱮᱭᱟ᱾ ᱱᱩᱭ ᱧᱮᱞᱮ ᱯᱮ᱾ ᱯᱩᱨᱟᱹ ᱮᱠᱵᱟᱨᱮ ᱠᱩᱲᱤ ᱦᱚᱲ ᱞᱮᱠᱟᱭ ᱠᱟᱹᱢᱤᱭᱮᱫᱟ᱾ ᱱᱩᱭ ᱧᱮᱞᱮ ᱯᱮ᱾ ᱥᱟᱞᱟ, ᱱᱚᱝᱠᱟᱢ ᱠᱟᱹᱢᱤ ᱠᱷᱟᱡ ᱫᱚ ᱠᱩᱲᱤ ᱦᱚᱲ ᱜᱮᱢ ᱛᱮᱭᱟᱨ ᱞᱮᱱᱠᱷᱟᱱ ᱴᱷᱤᱠ ᱦᱩᱭᱩᱜᱼᱟ, ᱦᱟᱝ? ᱟᱪᱪᱷᱟ᱾ ᱪᱮᱫ ᱠᱚ ᱢᱮᱛᱟᱜᱼᱟ? ᱱᱩᱭ ᱦᱚᱸ ᱪᱮᱫ ᱢᱮᱛᱟᱣ ᱦᱩᱭᱩᱜᱼᱟ? ᱱᱩᱭᱟᱜ ᱧᱩᱛᱩᱢ ᱪᱮᱫ ᱠᱟᱱᱟ ᱵᱟᱰᱟᱭ ᱯᱮ? ᱱᱩᱭᱟᱜ ᱧᱩᱛᱩᱢ ᱫᱚ ᱠᱟᱱᱟ ᱩᱱᱤᱞ ᱞᱟᱠᱲᱟ᱾ ᱟᱸᱡᱚᱢ ᱠᱮᱫᱟ ᱯᱮ? ᱱᱩᱭᱟᱜ ᱧᱩᱛᱩᱢ ᱫᱚ ᱠᱟᱱᱟ ᱩᱱᱤᱞ ᱞᱟᱠᱲᱟ᱾ ᱟᱨ ᱱᱩᱭ ᱥᱟᱞᱟ ᱟᱹᱰᱤ ᱞᱟᱴᱟ ᱜᱮᱭᱟ, ᱞᱟᱴᱟ ᱜᱮᱭᱟ᱾ ᱧᱮᱞᱮ ᱯᱮ ᱥᱟᱞᱟ᱾ ᱫᱟᱠᱟ ᱡᱚᱢ ᱫᱚ ᱥᱮ ᱵᱟᱭ ᱡᱚᱢ ᱫᱟ, ᱮᱠᱫᱚᱢ ᱦᱚᱭ ᱞᱮᱠᱟ ᱡᱟᱹᱥᱛᱤ ᱧᱚᱜ ᱮ ᱦᱚᱭ ᱛᱮ ᱦᱚᱭ ᱚᱴᱟᱝ ᱪᱟᱞᱟᱜᱼᱟ᱾ ᱮ ᱵᱟᱹᱧ ᱪᱟᱞᱟᱣᱮᱱᱟ᱾ ᱪᱟᱞᱟᱣ ᱢᱮ ᱫᱚ᱾ ये भगवान, क्या जुल्म है। ᱪᱟᱞᱟᱜ ᱪᱟᱞᱟᱜ ᱢᱤᱫᱴᱮᱡ ᱠᱟᱛᱷᱟᱧ ᱫᱤᱥᱟᱹ ᱠᱮᱫᱟ ᱡᱮ ᱤᱧ ᱫᱤᱫᱤ ᱢᱮᱛᱟᱣ ᱫᱤᱧ ᱛᱟᱦᱮᱱᱟ ᱣᱟᱥᱟᱨ ᱤᱫᱤ, ᱢᱟᱱᱮ ᱪᱮᱫ ᱢᱮᱥᱤᱱ ᱨᱮᱭᱟᱜ ᱵᱟᱲᱟᱭ ᱯᱮ, ᱥᱯᱨᱮ ᱢᱮᱥᱤᱱ ᱨᱮᱭᱟᱜ ᱣᱟᱥᱟᱨ ᱤᱫᱤ ᱢᱮᱛᱟᱣ ᱫᱤᱧ ᱛᱟᱦᱮᱱᱟ, ᱢᱮᱱᱠᱷᱟᱱ ᱵᱟᱹᱧ ᱤᱫᱤ ᱫᱟ᱾ ᱦᱮᱞᱳ ᱮᱵᱷᱨᱤᱣᱟᱱ, ᱡᱩᱫᱤ ᱵᱷᱤᱰᱤᱭᱳ ᱨᱮᱯᱮ ᱱᱟᱣᱟ ᱜᱮ ᱠᱷᱟᱡ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱡ ᱯᱞᱤᱡ ᱭᱟᱨ, ᱪᱮᱱᱮᱞ ᱫᱚ ᱥᱟᱵᱥᱠᱨᱟᱭᱤᱵ ᱯᱮ, ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸᱯᱮ ᱫᱟᱵᱟᱣ ᱛᱚᱨᱟᱭᱟ᱾ ᱟᱪᱪᱷᱟ᱾ ᱱᱚᱱᱛᱮ ᱨᱮ ᱟᱞᱮ ᱨᱮᱱ ᱥᱚᱠᱛ ᱞᱚᱸᱰᱟ ᱠᱚ᱾ मजा आया। ᱛᱤᱸᱜᱩ ᱠᱟᱱᱟ ᱠᱚ ᱰᱟᱦᱟᱨ ᱨᱮ᱾ ᱭᱳ, ᱭᱳ, ᱪᱮᱫ ᱯᱮ ᱪᱤᱠᱟᱹᱭᱫᱟ ᱠᱚᱲᱟ ᱠᱚ? ᱤᱭᱟᱹᱭ ᱞᱮ᱾ ᱤᱭᱟᱹ ᱞᱮ ᱤᱭᱟᱹᱭᱫᱟ᱾ ᱪᱮᱫ ᱯᱮ ᱤᱭᱟᱹᱭᱫᱟ? ᱢᱟᱞᱮ ᱢᱟᱞ᱾ ᱢᱟᱞᱮ ᱢᱟᱞ, ᱢᱟᱱᱮ ᱱᱩᱭᱟᱜ᱾ ᱦᱮᱞᱳ ᱜᱟᱛᱮ ᱠᱚ, ᱛᱚᱵᱮ ᱤᱧ ᱫᱩᱧ ᱦᱮᱡ ᱥᱮᱴᱮᱨ ᱮᱱᱟ ᱤᱧ ᱫᱤᱫᱤ ᱛᱟᱠᱚ ᱴᱷᱮᱡ, ᱟᱨ ᱱᱤᱛᱚᱜ ᱫᱩᱧ ᱪᱟᱞᱟᱜ ᱠᱟᱱᱟ ᱛᱩᱲᱤ ᱜᱚᱰᱟ ᱥᱮᱫ᱾ ᱢᱟᱱᱮ ᱛᱩᱲᱤᱧ ᱧᱮᱞ ᱠᱟᱜ ᱞᱟᱹᱜᱤᱫ, ᱛᱤᱱᱟᱹᱜ ᱜᱟᱱ ᱦᱟᱨᱟᱣ ᱠᱟᱱᱟ, ᱛᱤᱱᱟᱹᱜ ᱜᱟᱱ ᱵᱟᱝ ᱦᱟᱨᱟᱣ ᱠᱟᱱᱟ᱾ ᱟᱫᱚᱢᱟᱜ ᱛᱩᱲᱤ ᱨᱮᱫᱚ ᱨᱟᱱᱤᱧ ᱞᱟᱜᱟᱣ ᱫᱟ, ᱟᱫᱚᱢᱟᱜ ᱛᱩᱲᱤ ᱨᱮᱫᱚ ᱵᱟᱹᱧ ᱞᱟᱜᱟᱣ ᱠᱟᱣᱫᱟ, ᱟᱨ ᱟᱫᱚᱢᱟᱜ ᱛᱩᱲᱤ ᱨᱮᱫᱚᱧ ᱞᱟᱜᱟᱣ ᱫᱟ᱾ ᱟᱨ ᱱᱤᱛᱚᱜ ᱫᱚ ᱡᱩᱫᱤ ᱦᱟᱨᱟᱜ ᱠᱷᱟᱡ ᱤᱧ ᱞᱟᱜᱟᱣᱟ, ᱡᱩᱫᱤ ᱦᱟᱨᱟᱜ ᱠᱷᱟᱡ ᱫᱚ ᱪᱮᱫ? ᱦᱟᱨᱟᱜᱼᱟ, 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 ᱞᱟᱜᱟᱣ ᱟᱹᱧ ᱨᱟᱱ᱾ ᱛᱚ ᱛᱷᱚᱲᱟ ᱜᱟᱱ ᱜᱟᱯᱟ ᱞᱟᱜᱟᱣ ᱦᱩᱭᱩᱜᱼᱟ, ᱜᱟᱯᱟ ᱨᱟᱱ ᱟᱹᱜᱩᱭ ᱦᱩᱭᱩᱜᱼᱟ᱾ ᱛᱮᱦᱮᱧ ᱨᱟᱱ ᱟᱹᱜᱩ ᱠᱚ ᱢᱮᱛᱟᱫᱤᱧ ᱛᱟᱦᱮᱱᱟ, ᱢᱮᱱᱠᱷᱟᱱ ᱚᱱᱟ ᱫᱚᱠᱟᱱ ᱨᱮᱜᱮ ᱠᱟᱨᱡᱟ ᱢᱮᱱᱟᱜᱼᱟ, ᱚᱱᱟᱛᱮ ᱵᱟᱹᱧ ᱟᱹᱜᱩ ᱞᱮᱫᱟ᱾ ᱛᱚᱵᱮ ᱜᱟᱯᱟᱧ ᱞᱟᱜᱟᱣᱟ, ᱜᱟᱯᱟᱧ ᱟᱹᱜᱩᱭᱟ, ᱜᱟᱯᱟ ᱪᱮᱫ ᱟᱹᱜᱩ ᱦᱩᱭᱩᱜᱼᱟ? ᱪᱮᱫ ᱟᱹᱜᱩ ᱠᱚ ᱢᱤᱛᱟᱹᱧ ᱠᱟᱱᱟ, ᱩᱥᱛᱟᱫ, ᱵᱷᱤᱴᱟᱢᱤᱱ, ᱱᱤᱭᱟᱹ ᱵᱟᱨᱭᱟ ᱜᱮᱠᱚ ᱞᱟᱜᱟᱣᱟ᱾ ᱛᱚ ᱪᱮᱫ ᱟᱹᱜᱩ ᱠᱚ ᱢᱤᱛᱟᱹᱧ ᱠᱟᱱᱟ, ᱚᱱᱟᱜᱮ ᱦᱟᱸᱜ ᱤᱧ ᱞᱟᱜᱟᱣᱟ᱾ ᱟᱯᱮ ᱜᱟᱛᱮ ᱠᱚ, ᱱᱤᱭᱟᱹᱴᱟᱜ ᱨᱮᱫᱚ ᱵᱟᱝ ᱦᱟᱨᱟᱣ ᱠᱟᱱᱟ, ᱵᱟᱝ ᱡᱟᱱᱟᱢ ᱠᱟᱱᱟ, ᱢᱟᱱᱮ ᱵᱟᱝ ᱮᱦᱚᱵ ᱠᱟᱱᱟ ᱪᱮᱫ ᱦᱚᱸ᱾ ᱦᱮᱸ, ᱱᱚᱣᱟᱴᱟᱜ ᱨᱮᱫᱚ ᱵᱟᱝ ᱮᱦᱚᱵ ᱠᱟᱱᱟ᱾ ᱳ ᱦᱳᱭ, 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 ᱜᱟᱞᱟᱛ ᱯᱷᱮᱢᱤ, ᱵᱷᱩᱞ ᱠᱮᱫᱟᱢ᱾ ᱮᱦᱚᱵ ᱠᱟᱱᱟ ᱭᱟ ᱵᱚᱠᱟ ᱵᱟᱥᱩ᱾ ᱧᱮᱞ ᱢᱮ ᱱᱚᱰᱮ, ᱱᱚᱰᱮ, ᱱᱚᱜᱼᱚᱭ᱾ ᱠᱟᱹᱴᱤᱡ ᱭᱟ ᱵᱚᱠᱟ᱾ ᱚᱸᱰᱮᱭᱟ, ᱱᱚᱜᱼᱚᱭ, ᱱᱚᱜᱼᱚᱭ᱾ ᱚᱠᱚᱭᱟ? ᱫᱷᱟᱹᱴ᱾ ᱟᱨᱮ ᱱᱚᱜᱼᱚᱭ ᱭᱟ᱾ ᱟᱨᱮ ᱚᱠᱟ ᱴᱷᱮᱡ? ᱟᱨᱮ ᱱᱚᱜᱼᱚᱸᱰᱮ᱾ ᱟᱨᱮ ᱱᱚᱜᱼᱚᱸᱰᱮ, ᱱᱚᱜᱼᱚᱭ, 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 ᱱᱚᱜᱼᱚᱭ᱾ ᱧᱮᱞ ᱠᱮᱫᱟ ᱯᱮ? ᱦᱳᱭ, ᱱᱚᱣᱟ ᱠᱟᱱᱟ ᱛᱩᱲᱤ᱾ ᱢᱟᱱᱮ ᱠᱟᱹᱴᱤᱡ ᱠᱟᱹᱴᱤᱡ ᱡᱟᱱᱟᱢᱚᱜ ᱮᱦᱚᱵᱚᱜ ᱠᱟᱱᱟ᱾ ᱚᱠᱚᱭ ᱵᱷᱤᱰᱤᱭᱳ ᱵᱟᱯᱮ ᱞᱟᱭᱤᱠ ᱠᱟᱣᱫᱟ ᱟᱨ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱛᱤ ᱠᱩᱴᱩᱝ ᱯᱮ᱾ ᱟᱪᱪᱷᱟ᱾ ᱟᱨ ᱚᱠᱚᱭ ᱪᱮᱱᱮᱞ ᱯᱮ ᱥᱟᱵᱥᱠᱨᱟᱭᱤᱵ ᱠᱟᱜᱼᱟ ᱟᱨ ᱵᱷᱤᱰᱤᱭᱳ ᱯᱮ ᱞᱟᱭᱤᱠ ᱠᱟᱜᱼᱟ, ᱛᱚᱵᱮ ᱟᱞᱚᱯᱮ ᱠᱩᱴᱩᱝᱟ᱾ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱥᱳ ᱯᱞᱤᱡ ᱭᱟᱨ ᱥᱟᱵᱥᱠᱨᱟᱭᱤᱵ ᱯᱮ, ᱛᱷᱚᱲᱟ ᱜᱟᱱ ᱫᱚ ᱥᱟᱯᱳᱨᱴ ᱟᱹᱧ ᱯᱮ᱾ ये बड़ी अच्छी बात कही आप। ᱜᱟᱛᱮ ᱠᱚ, ᱱᱚᱣᱟ ᱫᱚ ᱦᱩᱭᱱᱟ ᱡᱷᱟᱴᱟ᱾ ᱛᱚᱵᱮ ᱱᱚᱣᱟ ᱫᱚ ᱦᱩᱭᱱᱟ ᱡᱷᱟᱴᱟ᱾ ᱡᱷᱟᱴᱟ ᱨᱮ ᱢᱮᱱᱟᱜᱼᱟ ᱡᱷᱤᱸᱜᱟᱹ ᱟᱨ ᱜᱷᱟᱸᱜᱽᱨᱟ᱾ ᱛᱚᱵᱮ ᱛᱚᱵᱮ ᱜᱷᱟᱸᱜᱽᱨᱟ ᱢᱮᱱᱟᱜ ᱠᱷᱟᱡ ᱡᱚᱢ ᱦᱩᱭᱩᱜᱼᱟ᱾ ᱡᱚᱢ ᱥᱟᱱᱟ ᱠᱟᱱᱟ ᱭᱟ, ᱜᱷᱟᱸᱜᱽᱨᱟ ᱡᱚᱢ ᱦᱩᱭᱩᱜᱼᱟ᱾ ᱚᱸᱰᱮ ᱜᱟᱛᱮ ᱠᱚ ᱜᱷᱟᱸᱜᱽᱨᱟ, ᱟᱨ ᱱᱤᱭᱟᱹ ᱫᱚᱠᱚ ᱯᱮᱴᱮᱡᱟ᱾ ᱟᱨ ᱱᱤᱭᱟᱹ ᱯᱮᱴᱮᱡ ᱠᱟᱛᱮ ᱟᱨ ᱯᱮᱴᱮᱡ ᱠᱟᱛᱮ ᱡᱚᱢ᱾ ᱧᱮᱞ ᱠᱮᱫᱟ ᱯᱮ? ᱦᱟᱯᱮ ᱜᱟᱭᱥ, ᱛᱮᱦᱮᱧ ᱫᱚ ᱱᱚᱰᱮ ᱜᱮ ᱢᱩᱪᱟᱹᱫ ᱤᱧ ᱜᱚᱴᱟᱭᱮᱫᱟ᱾ ᱢᱟᱱᱮ ᱚᱲᱟᱜ ᱛᱮᱧ ᱨᱩᱣᱟᱹᱲ ᱠᱟᱱᱟ᱾ ᱚᱲᱟᱜ ᱛᱮ ᱨᱩᱣᱟᱹᱲ ᱠᱟᱛᱮ ᱪᱮᱫ ᱠᱟᱹᱢᱤ ᱢᱮᱱᱟᱜ ᱛᱤᱧᱟ? ᱥᱴᱟᱰᱤ᱾ ᱥᱳ ᱚᱲᱟᱜ ᱛᱮ ᱪᱟᱞᱟᱣ ᱠᱟᱛᱮ ᱤᱧ ᱥᱴᱟᱰᱤᱭᱟ, ᱱᱤᱭᱟᱹ ᱜᱮ ᱠᱟᱹᱢᱤ ᱛᱤᱧ, ᱟᱨ ᱪᱮᱫ ᱠᱟᱹᱢᱤ ᱦᱚᱸ ᱵᱟᱹᱱᱩᱜᱼᱟ᱾ ᱛᱚᱵᱮ ᱛᱮᱦᱮᱧ ᱫᱚ ᱱᱚᱝᱠᱟ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱯᱮ ᱱᱟᱣᱟ ᱜᱮ ᱠᱷᱟᱡ ᱛᱚ ᱯᱞᱤᱡ ᱪᱮᱱᱮᱞ ᱥᱟᱵᱥᱠᱨᱟᱭᱤᱵ ᱯᱮ᱾ ᱟᱨ ᱢᱤᱫᱴᱮᱡ ᱤᱭᱟᱹ ᱢᱟᱱᱮ ᱤᱧ ᱦᱟᱹᱣᱜᱮ ᱦᱩᱭᱩᱜᱼᱟ, ᱩᱱᱤ ᱞᱟᱦᱟᱨᱮ ᱛᱤᱸᱜᱩ ᱠᱟᱱᱟ, ᱩᱱᱤ ᱦᱚᱸᱯᱮ ᱧᱮᱞᱮ ᱠᱷᱟᱡ ᱯᱩᱨᱟᱹ ᱵᱮᱥᱛᱚᱛᱟ ᱨᱮ ᱢᱮᱱᱟᱭᱟ᱾ ᱧᱮᱞᱮ ᱯᱮ᱾